ᱛᱚ ᱥᱮᱭ ᱦᱤᱥᱟᱹᱵ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞ ᱟᱹᱰᱤ ᱜᱟᱱ ᱥᱟᱨᱦᱟᱣ, ᱟᱞᱮ ᱦᱚᱸ ᱫᱚᱢᱮ ᱨᱟᱹᱥᱠᱟᱹ ᱞᱮ ᱵᱩᱡᱷᱟᱹᱣᱮᱫᱼᱟ᱾ ᱟᱨ ᱡᱚᱛᱚ ᱛᱟᱲᱟᱛᱟᱲᱤ ᱱᱚᱣᱟ ᱠᱟᱜᱚᱡᱽ ᱞᱮ ᱧᱟᱢᱟ, ᱩᱱᱟᱹᱝ ᱜᱮ ᱟᱞᱮᱭᱟᱜ ᱵᱷᱟᱹᱜᱤ ᱦᱩᱭᱩᱜᱼᱟ᱾ ᱚᱱᱟ ᱜᱚᱱᱮᱥᱯᱩᱨ ᱯᱳᱣᱨᱚᱥᱚᱵᱷᱟ ᱟᱱᱰᱟᱨ ᱨᱮ ᱡᱟᱦᱟᱸᱭ ᱢᱮᱱᱟᱜ ᱠᱚᱣᱟ ᱢᱟᱴᱯᱟᱲᱟ ᱨᱮ, ᱩᱱᱠᱩ ᱡᱟᱛᱮ ᱟᱠᱚ ᱞᱚᱜᱚᱱ ᱥᱟᱺᱦᱤᱡ ᱠᱟᱜᱚᱡᱽ ᱠᱚ ᱧᱟᱢ ᱢᱟ ᱵᱷᱤᱴᱟᱹᱢᱟᱹᱴᱤ ᱨᱮᱱᱟᱜ᱾ ᱚᱱᱟ ᱟᱫᱚ ᱟᱵᱚᱨᱮᱱ ᱱᱟᱭᱠᱮ ᱵᱟᱵᱟ ᱠᱚ ᱥᱮ ᱪᱮ ᱢᱟᱹᱡᱷᱤ ᱵᱟᱵᱟ ᱠᱚ ᱱᱟᱭᱠᱮ ᱵᱷᱟᱛᱟ ᱥᱮ ᱢᱟᱹᱡᱷᱤ ᱵᱷᱟᱛᱟ ᱪᱮᱫᱟᱜ ᱵᱟᱠᱚ ᱧᱟᱢᱟ, ᱱᱚᱣᱟ ᱤᱫᱤ ᱠᱟᱛᱮ ᱦᱚᱸ᱾ ᱦᱮᱸ ᱜᱚᱢᱠᱮ, ᱛᱮᱦᱮᱧ ᱱᱚᱣᱟ ᱰᱤ ᱚᱯᱷᱤᱥ ᱯᱮ ᱦᱮᱡ ᱞᱮᱱ ᱛᱟᱦᱮᱸᱫ ᱠᱨᱤᱥᱱᱚᱱᱚᱜᱚᱨ ᱨᱮ, ᱟᱫᱚ ᱪᱮᱫ ᱤᱫᱤ ᱠᱟᱛᱮ ᱯᱮ ᱦᱮᱡ ᱞᱮᱱ ᱛᱟᱦᱮᱸ ᱠᱟᱱᱟ? ᱦᱳᱭ, ᱟᱫᱚ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱠᱨᱤᱥᱱᱚᱱᱚᱜᱚᱨ DM office ᱛᱮ ᱦᱮᱡ ᱦᱩᱭ ᱞᱮᱱ ᱛᱟᱦᱮᱸᱫ᱾ ᱟᱫᱚ ᱟᱞᱮ ᱠᱚᱞᱭᱟᱱᱤ ᱥᱟᱵ ᱰᱤᱵᱷᱤᱡᱚᱱ ᱟᱱᱰᱟᱨ ᱨᱮ ᱡᱟᱦᱟᱸ ᱜᱚᱭᱮᱥᱯᱩᱨ ᱟᱹᱛᱩ ᱢᱮᱱᱟᱜᱼᱟ, ᱚᱱᱟ ᱜᱚᱭᱮᱥᱯᱩᱨ ᱟᱹᱛᱩ ᱨᱮ ᱯᱨᱟᱭ 70 ᱡᱚᱱ ᱞᱮᱠᱟ ᱯᱷᱮᱢᱤᱞᱤ ᱢᱮᱱᱟᱜ ᱠᱚᱣᱟ᱾ ᱩᱱᱠᱩ ᱫᱤᱨᱜᱷᱚ 1955-56 ᱥᱟᱞ ᱠᱷᱚᱱ ᱠᱚ ᱛᱟᱦᱮᱸ ᱦᱤᱡᱩᱜ ᱠᱟᱱᱟ, ᱢᱮᱱᱠᱷᱟᱱ ᱱᱤᱛᱚᱝ ᱫᱷᱟᱹᱵᱤᱡ ᱠᱳᱱᱳ ᱯᱟᱴᱴᱟ ᱥᱮ ᱫᱚᱞᱤᱞ ᱥᱮ ᱠᱳᱱᱳ ᱠᱟᱜᱚᱡᱽ ᱯᱚᱛᱨᱚ ᱜᱮ ᱵᱟᱹᱱᱩᱜ ᱟᱱᱟ᱾ ᱟᱫᱚ ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱛᱮᱦᱮᱧ ᱦᱮᱡ ᱠᱟᱛᱮ ADM LRO ᱥᱟᱦᱮᱵᱽ, ᱚᱱᱟ ᱥᱟᱶ ᱥᱟᱶᱛᱮ Deputy District Land and Reform Officer ᱥᱟᱦᱮᱵᱽ ᱥᱟᱞᱟᱜ ᱧᱟᱯᱟᱢ ᱦᱩᱭᱮᱱᱟ, ᱟᱨ ᱥᱟᱶᱛᱮ PO ᱠᱟᱢ DW ᱥᱟᱦᱮᱵᱽ᱾ ᱟᱫᱚ ᱱᱩᱠᱩ ᱯᱮ ᱦᱚᱲ ᱜᱮ ᱱᱚᱣᱟ ᱤᱫᱤ ᱠᱟᱛᱮ ᱚᱲᱮ ᱚᱨᱯᱟᱛ ᱞᱟᱹᱭ ᱦᱩᱭᱮᱱᱟ᱾ ᱟᱫᱚ ᱥᱟᱶ ᱥᱟᱶᱛᱮ ᱚᱱᱟ ᱟᱹᱛᱩ ᱨᱮ ᱡᱟᱦᱟᱸ 70ᱴᱤ ᱞᱮᱠᱟ ᱯᱷᱮᱢᱤᱞᱤ ᱢᱮᱱᱟᱜ ᱠᱚ, ᱩᱱᱠᱩ ᱠᱚᱣᱟᱜ ᱡᱟᱦᱟᱸ ᱮᱯᱞᱤᱠᱮᱥᱚᱱ ᱥᱟᱶᱛᱮ ᱟᱫᱷᱟᱨ ᱠᱟᱨᱰ, ᱵᱷᱳᱴᱟᱨ ᱠᱟᱨᱰ ᱥᱮ ᱱᱚᱣᱟ ᱨᱤᱞᱮᱴᱮᱰ ᱡᱟᱦᱟᱸ ᱜᱮ ᱠᱟᱜᱚᱡᱽ ᱯᱚᱛᱨᱚ ᱢᱮᱱᱟᱜ, ᱨᱮᱥᱤᱰᱮᱱᱥᱤᱭᱟᱞ ᱥᱟᱨᱴᱤᱯᱷᱤᱠᱮᱴ ᱠᱷᱚᱱ ᱮᱛᱚᱦᱚᱵ ᱠᱟᱛᱮ, ST certificate ᱠᱷᱚᱱ ᱮᱛᱚᱦᱚᱵ ᱠᱟᱛᱮ, ᱥᱮ ᱟᱠᱚᱣᱟᱜ ᱦᱳᱞᱰᱤᱝ ᱱᱟᱢᱵᱟᱨ ᱥᱮ ᱪᱮᱫ ᱡᱟᱦᱟᱸ ᱥᱟᱭᱤᱴ ᱯᱞᱟᱱ ᱵᱚᱱ ᱞᱟᱹᱭᱮᱫ, ᱱᱚᱣᱟ ᱠᱚ ᱡᱟ ᱡᱮᱛᱮᱱᱟᱜ ᱰᱚᱠᱩᱢᱮᱱᱴᱥ ᱠᱚ ᱟᱹᱜᱩ ᱠᱟᱛᱮ ᱛᱮᱦᱮᱧ ADM LRO office ᱨᱮ ᱡᱚᱢᱟ ᱮᱢ ᱦᱩᱭ ᱟᱠᱟᱱᱟ᱾ ᱟᱫᱚ ᱩᱱᱠᱩ ᱠᱚ ᱞᱟᱹᱭ ᱟᱠᱟᱫ ᱡᱮ ᱟᱞᱮ ᱞᱮ ᱪᱮᱥᱴᱟᱭᱮᱫᱼᱟ, ᱟᱨ ᱛᱤᱱᱟᱹᱝ ᱞᱚᱜᱚᱱ ᱥᱚᱢᱵᱷᱚᱵᱟ ᱟᱞᱮ ᱠᱚᱨᱟᱣ ᱨᱮᱱᱟᱜ ᱞᱮ ᱵᱮᱵᱚᱥᱛᱷᱟᱭᱟ ᱟᱨᱠᱤ᱾ ᱛᱚᱵᱮ ᱩᱱᱠᱩ ᱦᱚᱸ ᱟᱠᱚ ᱫᱤᱫᱷᱟᱵᱳᱫᱷ ᱠᱚ ᱧᱮᱞᱮᱫᱼᱟ ᱡᱮ ᱠᱟᱛᱷᱟ ᱱᱚᱣᱟ ᱪᱮᱫ ᱥᱠᱤᱢ ᱨᱮ ᱮᱢ ᱜᱟᱱᱚᱜᱼᱟ, ᱡᱮ RRO department ᱯᱟᱦᱴᱟ ᱠᱷᱚᱱ ᱥᱮ ᱪᱮ ᱮᱭᱥᱮ ᱜᱮ ᱰᱟᱭᱨᱮᱠᱴ did ᱠᱚ ᱮᱢᱚᱜᱚᱜᱼᱟ ᱥᱮ ᱞᱤᱡ did ᱠᱚ ᱮᱢᱚᱜᱚᱜᱼᱟ᱾ ᱟᱫᱚ ᱟᱠᱚ ᱠᱚ ᱞᱟᱹᱭ ᱟᱠᱟᱫᱼᱟ ᱡᱮ ᱠᱟᱛᱷᱟ ᱦᱚᱭᱛᱳ ᱠᱤᱪᱷᱩ ᱫᱤᱱ ᱴᱟᱭᱤᱢ ᱞᱮ ᱦᱟᱛᱟᱣᱟ, ᱛᱚᱵᱮ ᱟᱞᱮ ᱱᱚᱣᱟ ᱧᱮᱞ ᱠᱟᱛᱮ ᱟᱞᱮ ᱞᱮ ᱵᱟᱰᱟᱭ ᱦᱚᱪᱚ ᱯᱮᱭᱟ ᱟᱨᱠᱤ᱾ ᱟᱫᱚ ᱚᱱᱟ ᱞᱮᱠᱟ ᱛᱮᱜᱮ ᱛᱮᱦᱮᱧ ᱱᱟᱜ 70 ᱡᱚᱱ ᱞᱮᱠᱟ ᱦᱚᱲᱟᱜ ᱜᱮ ᱮᱯᱞᱤᱠᱮᱥᱚᱱ ᱡᱚᱢᱟ ᱮᱢ ᱦᱩᱭᱮᱱᱟ᱾ ᱚᱱᱟ ᱥᱟᱶᱛᱮ ᱟᱵᱚ ᱵᱚᱱ ᱵᱟᱰᱟᱭ ᱜᱮᱭᱟ, ᱱᱚᱣᱟ ᱯᱚᱪᱷᱤᱢ ᱵᱟᱝᱞᱟ ᱯᱚᱱᱚᱛ ᱨᱮ ᱪᱟᱞᱟᱣᱮᱱ 2014 ᱥᱟᱞ ᱠᱷᱚᱱᱟᱜ ᱟᱵᱚᱭᱤᱡ ᱢᱟᱱᱚᱱᱤᱭᱟ ᱢᱩᱠᱷᱭᱚᱢᱚᱱᱛᱨᱤ ᱛᱮᱦᱮᱧ ᱢᱩᱥᱞᱤᱢ ᱠᱚ, ᱤᱢᱟᱢ ᱥᱟᱦᱮᱵᱽ ᱠᱚ ᱟᱠᱚ ᱤᱢᱟᱢ ᱵᱷᱟᱛᱟᱭ ᱮᱢ ᱟᱹᱜᱩ ᱟᱠᱚ ᱠᱟᱱᱟ᱾ ᱚᱱᱠᱟᱜᱮ ᱱᱤᱛᱚᱝ ᱟᱵᱚ ᱵᱚᱱ ᱵᱟᱰᱟᱭ ᱟᱠᱟᱫ ᱯᱩᱨᱳᱦᱤᱛ ᱵᱷᱟᱛᱟ ᱦᱚᱸᱭ ᱮᱢᱟ ᱠᱚ ᱠᱟᱱᱟ᱾ ᱟᱫᱚ ᱟᱵᱚᱨᱤᱱ ᱱᱟᱭᱠᱮ ᱵᱟᱵᱟ ᱠᱚ ᱥᱮ ᱪᱮ ᱢᱟᱹᱡᱷᱤ ᱵᱟᱵᱟ ᱠᱚ ᱱᱟᱭᱠᱮ ᱵᱷᱟᱛᱟ ᱥᱮ ᱢᱟᱹᱡᱷᱤ ᱵᱷᱟᱛᱟ ᱪᱮᱫᱟᱜ ᱵᱟᱠᱚ ᱧᱟᱢᱟ, ᱱᱚᱣᱟ ᱤᱫᱤ ᱠᱟᱛᱮ ᱦᱚᱸ DWO ᱥᱟᱦᱮᱵᱽ ᱥᱮ PO ᱠᱟᱢ DWO ᱥᱟᱦᱮᱵᱽ ᱰᱤᱴᱮᱞᱥ ᱞᱟᱹᱭ ᱦᱩᱭᱮᱱᱟ᱾ ᱟᱫᱚᱭ ᱢᱮᱱᱮᱫᱼᱟ ᱡᱮ ᱟᱞᱚᱯᱮ ᱪᱤᱱᱛᱟᱭᱟ, ᱡᱮ ᱱᱚᱣᱟ ᱤᱫᱤ ᱠᱟᱛᱮ ᱦᱚᱸ ᱤᱧ ᱯᱟᱦᱴᱟ ᱠᱷᱚᱱ ᱡᱟᱦᱟᱸ ᱛᱤᱱᱟᱹᱜ ᱤᱧ ᱪᱤᱠᱟᱹ ᱨᱮᱱᱟᱜ ᱠᱟᱛᱷᱟ ᱤᱧᱤᱧ ᱠᱚᱨᱟᱣᱟ᱾ ᱟᱨ ᱚᱱᱟ ᱥᱟᱶ ᱥᱟᱶᱛᱮ ᱱᱚᱰᱮ ᱟᱨ ᱢᱤᱫᱴᱟᱝ ᱞᱳᱠᱚ ᱥᱚᱝᱥᱠᱨᱤᱛᱤ ᱵᱤᱵᱷᱟᱜᱽ ᱢᱮᱱᱟᱜᱼᱟ, ᱚᱸᱰᱮ ᱦᱚᱸ ᱥᱮᱱᱚᱜ ᱮ ᱞᱟᱹᱭ ᱟᱠᱟᱫᱼᱟ᱾ ᱟᱫᱚ ᱚᱱᱮ ᱚᱱᱠᱟ ᱱᱟᱭᱠᱮ ᱵᱷᱟᱛᱟ ᱦᱚᱸ ᱧᱟᱢᱚᱜ ᱨᱮᱱᱟᱜ ᱟᱵᱚ ᱯᱟᱦᱴᱟ ᱠᱷᱚᱱ ᱰᱤᱢᱟᱱᱰ ᱮᱢ ᱦᱩᱭᱮᱱᱟ᱾ ᱟᱨ ᱚᱱᱟ ᱥᱟᱶ ᱥᱟᱶᱛᱮ ᱪᱟᱞᱟᱣᱮᱱ ᱡᱟᱱᱩᱣᱟᱨᱤ ᱨᱮᱱᱟᱜ 3 ᱛᱟᱹᱨᱤᱠᱷ ᱡᱟᱦᱟᱸ ᱦᱚᱨᱤᱱᱜᱷᱟᱴᱟ BDO ᱥᱟᱦᱮᱵᱽ ᱴᱷᱮᱱ ᱮᱢ ᱦᱩᱭ ᱞᱮᱱ ᱛᱟᱦᱮᱸᱫ ᱡᱮ ᱠᱟᱛᱷᱟᱱ ᱥᱴᱟᱪᱩ, ᱥᱤᱫᱩ ᱠᱟᱹᱱᱦᱩᱣᱟᱜ ᱥᱴᱟᱪᱩ ᱥᱟᱶᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱥᱮ ᱵᱷᱚᱜᱚᱵᱟᱱ ᱠᱨᱟᱱᱛᱤᱠᱟᱨᱤ ᱵᱤᱨᱥᱟ ᱢᱩᱱᱰᱟ ᱥᱴᱟᱪᱩ, ᱛᱚ ᱱᱚᱣᱟ ᱠᱚ ᱠᱷᱟᱹᱛᱤᱨ ᱛᱮᱦᱚᱸ ᱛᱮᱦᱮᱧ PO ᱠᱟᱢ DW ᱥᱟᱦᱮᱵᱽ ᱰᱤᱴᱮᱞᱥ ᱞᱟᱹᱭ ᱦᱩᱭᱮᱱᱟ᱾ ᱟᱫᱚ ᱟᱡ ᱮ ᱞᱟᱹᱭᱮᱜᱼᱟ ᱡᱮ ᱠᱟᱛᱷᱟᱱ ᱤᱧ ᱱᱚᱣᱟ ᱤᱫᱤ ᱠᱟᱛᱮ ᱥᱯᱮᱥᱟᱞᱤ ᱤᱧ ᱥᱴᱮᱴ ᱛᱤᱧ ᱚᱞ ᱵᱷᱮᱡᱟᱭᱮᱜᱼᱟ, ᱟᱞᱚᱯᱮ ᱪᱤᱱᱛᱟᱭᱟ, ᱤᱧ ᱠᱚᱨᱟᱣ ᱨᱮᱱᱟᱜ ᱤᱧ ᱵᱮᱵᱚᱥᱛᱷᱟᱭᱟ᱾ ᱛᱚ ᱱᱚᱣᱟ ᱠᱚᱜᱮ ᱛᱮᱦᱮᱧ ᱫᱚ ᱜᱟᱞᱢᱟᱨᱟᱣ ᱦᱩᱭ ᱟᱠᱟᱱᱟ᱾ ᱦᱳᱭ, ᱯᱟᱨᱜᱟᱱᱟ ᱵᱟᱵᱟ, ᱟᱫᱚ ᱛᱮᱦᱮᱧ ᱪᱮᱫ ᱠᱚ ᱢᱮᱛᱟᱫ ᱯᱮᱭᱟ ᱱᱚᱣᱟ ᱚᱯᱷᱤᱥ ᱛᱚᱨᱚᱯ ᱠᱷᱚᱱ, ᱱᱚᱣᱟ ᱠᱟᱹᱴᱤᱡ ᱜᱚᱴᱟ ᱜᱩᱴᱤ ᱥᱟᱺᱦᱤᱡ ᱞᱟᱹᱭ ᱢᱮ ᱛᱟᱵᱚᱱ ᱥᱮ᱾ ᱦᱮᱸ, ᱟᱫᱚ ᱛᱮᱦᱮᱧ ᱱᱚᱰᱮ ᱠᱨᱤᱥᱱᱚᱱᱚᱜᱚᱨ DM office ᱞᱮ ᱦᱮᱡ ᱞᱮᱱᱟ᱾ ᱦᱮᱡ ᱠᱟᱛᱮ ᱜᱚᱢᱠᱮ ᱡᱟᱦᱟᱸᱭ ᱞᱟᱹᱭ ᱠᱮᱜᱼᱟ, ᱡᱮᱞᱟ ᱜᱚᱰᱮᱛ ᱵᱟᱵᱟ ᱡᱟᱦᱟᱸᱭ ᱞᱟᱹᱭ ᱠᱮᱜᱼᱟ, ᱛᱚ ᱚᱱᱟ ᱯᱚᱨᱤᱯᱨᱮᱠᱠᱷᱤᱛᱮ ᱟᱞᱮ ᱡᱟᱦᱟᱸ ᱠᱚ ᱞᱟᱹᱭᱟᱫ ᱞᱮᱭᱟ, ᱚᱱᱟ ᱦᱩᱭᱩᱜ ᱠᱟᱱᱟ ᱡᱮ ᱟᱞᱮ ᱡᱟᱦᱟᱸ ᱯᱚᱡᱤᱴᱤᱵᱷ ᱥᱴᱮᱯ, ᱚᱱᱟ ᱯᱚᱡᱤᱴᱤᱵᱷ ᱥᱴᱮᱯ ᱞᱮ ᱦᱟᱛᱟᱣᱟ᱾ ᱦᱟᱛᱟᱣ ᱠᱟᱛᱮ ᱛᱤᱱᱟᱹᱜ ᱞᱚᱜᱚᱱ ᱜᱟᱱᱚᱜᱼᱟ, ᱩᱱᱟᱹᱜ ᱜᱮ ᱱᱩᱠᱩ ᱡᱟᱦᱟᱸᱭ ᱵᱷᱤᱠᱴᱤᱢᱟᱭᱤᱡᱽ, ᱱᱩᱠᱩ ᱡᱟᱦᱟᱸ ᱚᱱᱟ ᱜᱚᱭᱮᱥᱯᱩᱨ ᱯᱳᱣᱨᱚᱥᱚᱵᱷᱟ ᱟᱱᱰᱟᱨ ᱨᱮ ᱡᱟᱦᱟᱸᱭ ᱢᱮᱱᱟᱜ ᱠᱚᱣᱟ ᱢᱟᱴᱯᱟᱲᱟ ᱨᱮ, ᱩᱱᱠᱩ ᱡᱟᱛᱮ ᱟᱠᱚ ᱞᱚᱜᱚᱱ ᱥᱟᱺᱦᱤᱡ ᱠᱟᱜᱚᱡᱽ ᱠᱚ ᱧᱟᱢ ᱢᱟ ᱵᱷᱤᱴᱟᱹᱢᱟᱹᱴᱤ ᱨᱮᱱᱟᱜ, ᱚᱱᱟ ᱜᱮᱠᱚ ᱞᱟᱹᱭ ᱠᱟᱜᱼᱟ᱾ ᱟᱨ ᱚᱱᱟ ᱥᱟᱶᱛᱮ ᱟᱞᱮ ᱦᱚᱸᱞᱮ ᱞᱟᱹᱭ ᱠᱟᱜᱼᱟ ᱡᱮ ᱱᱩᱱᱟᱹᱜ ᱵᱚᱪᱷᱚᱨ ᱛᱚ ᱯᱚᱞᱚᱢᱮᱱᱟ, ᱱᱩᱱᱟᱹᱜ ᱵᱚᱪᱷᱚᱨ, ᱫᱤᱨᱜᱷᱚ ᱵᱚᱪᱷᱚᱨ ᱢᱟᱱᱮ 60 ᱛᱷᱮᱠᱮ 70 ᱵᱚᱪᱷᱚᱨ ᱛᱚ ᱵᱟᱠᱚ ᱧᱟᱢ ᱟᱠᱟᱫᱼᱟ᱾ ᱟᱫᱚ ᱟᱨᱚ ᱡᱟᱛᱮ ᱦᱟᱱᱛᱮ ᱡᱟᱹᱥᱛᱤ ᱵᱟᱝ ᱵᱤᱞᱚᱢᱚᱜ ᱢᱟ, ᱚᱱᱟᱜᱮ ᱟᱞᱮ ᱯᱟᱦᱴᱟ ᱠᱷᱚᱱ ᱦᱚᱸ ᱚᱱᱟ ᱫᱟᱹᱵᱤ ᱞᱮ ᱫᱚᱦᱚ ᱟᱠᱟᱫᱼᱟ᱾ ᱟᱨ ᱱᱚᱣᱟ ᱠᱟᱛᱷᱟ ᱠᱚ ᱞᱟᱹᱭ ᱟᱠᱟᱫᱼᱟ ᱡᱮ ᱛᱤᱱᱟᱹᱜ ᱞᱚᱜᱚᱱ ᱜᱟᱱᱚᱜᱼᱟ, ᱩᱱᱟᱹᱜ ᱞᱚᱜᱚᱱ ᱟᱞᱮ ᱱᱚᱣᱟ ᱠᱟᱹᱢᱤ ᱞᱮ ᱠᱚᱨᱟᱣᱟ᱾ ᱥᱟᱶᱛᱮ ᱜᱚᱰᱮᱛ ᱵᱟᱵᱟᱭ ᱞᱟᱹᱭ ᱛᱚᱨᱟ ᱟᱠᱟᱫ ᱜᱮᱭᱟ ᱡᱮ ᱡᱟᱦᱟᱸ ᱮᱯᱞᱤᱠᱮᱥᱚᱱ ᱠᱚ ᱟᱹᱜᱩ ᱦᱩᱭ ᱞᱮᱱᱟ, ᱚᱱᱟ ᱮᱯᱞᱤᱠᱮᱥᱚᱱ ᱠᱚ ᱨᱤᱥᱤᱵᱷ ᱥᱮᱠᱥᱚᱱ ᱨᱮ ᱡᱚᱢᱟ ᱦᱩᱭ ᱠᱟᱱᱟ, ᱡᱚᱢᱟ ᱠᱟᱛᱮ ᱨᱤᱥᱤᱵᱷ ᱠᱚᱯᱤ ᱦᱚᱸ ᱟᱞᱮ ᱠᱚ ᱮᱢ ᱟᱠᱟᱫ ᱞᱮᱭᱟ᱾ ᱢᱮᱱᱫᱚ ᱡᱟᱦᱟᱸ 69 ᱠᱷᱚᱱ 70ᱴᱤ ᱡᱟᱦᱟᱸ ᱯᱷᱮᱢᱤᱞᱤᱭᱟᱜ ᱮᱯᱞᱤᱠᱮᱥᱚᱱ, ᱚᱱᱟ ᱠᱚ ᱟᱞᱮ ᱨᱤᱥᱤᱵᱷ ᱠᱚᱯᱤ ᱞᱮ ᱤᱫᱤ ᱛᱚᱨᱟᱭᱮᱫᱼᱟ᱾ ᱦᱮᱸ ᱜᱚᱢᱠᱮ, ᱛᱮᱦᱮᱧ ᱧᱮᱞ ᱮᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱮᱱᱫᱚ ᱱᱚᱫᱤᱭᱟ ᱡᱮᱞᱟ ᱢᱚᱦᱚᱞ ᱯᱟᱦᱴᱟ ᱥᱮᱫ ᱠᱷᱚᱱ ᱟᱯᱮ ᱡᱟᱦᱟᱸ ᱜᱚᱡᱽᱯᱩᱨ ᱟᱹᱛᱩ ᱨᱮ ᱡᱟᱦᱟᱸ ᱛᱤᱱᱟᱹᱜ ᱜᱮ ᱦᱚᱲ ᱫᱚᱞᱤᱞ ᱯᱟᱴᱴᱟ ᱵᱟᱯᱮ ᱧᱟᱢ ᱟᱠᱟᱫᱼᱟ, ᱟᱫᱚ ᱚᱱᱟ ᱵᱟᱵᱚᱫ ᱛᱮ ᱛᱮᱦᱮᱧ ᱟᱯᱮ ᱡᱮᱞᱮᱠᱟ ᱠᱚ ᱜᱚᱲᱚᱣᱟᱫ ᱯᱮᱭᱟ, ᱟᱫᱚ ᱱᱚᱣᱟ ᱤᱫᱤ ᱠᱟᱛᱮ ᱪᱮᱫ ᱞᱮᱠᱟ ᱵᱩᱡᱷᱟᱹᱜ ᱠᱟᱱᱟ, ᱪᱮᱫ ᱮᱢ ᱢᱮᱱᱟ? ᱯᱳᱭᱞᱳ ᱨᱤᱧ ᱞᱟᱹᱭᱟ ᱡᱮ ᱚᱠᱚᱭ ᱦᱚᱸ ᱫᱚᱞᱤᱞ ᱯᱟᱴᱴᱟ ᱫᱚ ᱪᱮᱫ ᱦᱚᱸ ᱵᱟᱞᱮ ᱧᱟᱢ ᱠᱟᱜᱼᱟ᱾ ᱥᱚᱨᱠᱟᱨᱤ ᱠᱟᱜᱚᱡᱽ ᱡᱟᱦᱟᱸ ᱛᱟᱦᱮᱱᱟ, ᱚᱱᱠᱟᱱ ᱠᱳᱱᱳ ᱯᱟᱴᱴᱟ ᱥᱮ ᱞᱤᱡ ᱰᱤᱰ ᱪᱮᱫ ᱦᱚᱸ ᱵᱟᱞᱮ ᱧᱟᱢ ᱠᱟᱜᱼᱟ᱾ ᱫᱤᱨᱜᱷᱚᱫᱤᱱ ᱫᱷᱚᱨᱮ ᱱᱚᱣᱟ ᱠᱟᱜᱚᱡᱽ ᱧᱟᱢ ᱠᱷᱟᱹᱛᱤᱨ ᱞᱮ ᱵᱤᱵᱷᱤᱱᱱᱚ ᱡᱟᱭᱜᱟ ᱨᱮᱞᱮ ᱪᱤᱴᱷᱤ ᱠᱚᱞᱮ ᱪᱟᱯᱟᱞ ᱠᱟᱜᱼᱟ, ᱠᱤᱱᱛᱩ ᱥᱮᱨᱚᱠᱚᱢ ᱢᱟᱱᱮ ᱠᱟᱹᱢᱤ ᱵᱟᱝ ᱞᱟᱦᱟ ᱟᱠᱟᱱᱟ᱾ ᱛᱚ ᱥᱮᱭ ᱦᱤᱥᱟᱹᱵ ᱛᱮ ᱟᱞᱮ ᱟᱹᱛᱩ ᱡᱟᱠᱟᱛ ᱡᱷᱚᱛᱚ ᱦᱚᱲᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞ ᱴᱷᱮᱱ ᱡᱟᱱᱟᱣ ᱦᱩᱭ ᱞᱮᱱᱟ᱾ ᱛᱚ 2023 ᱠᱷᱚᱱ ᱱᱚᱣᱟ ᱱᱤᱭᱮ ᱞᱟᱹᱲᱦᱟᱹᱭ ᱦᱩᱭᱩᱜ ᱠᱟᱱᱟ᱾ ᱛᱚ ᱟᱞᱮᱭᱟᱜ 2024 ᱥᱮᱯᱴᱮᱢᱵᱚᱨ ᱢᱟᱥ ᱨᱮ 2 ᱛᱟᱹᱨᱤᱠᱷ ᱟᱨ 13 ᱛᱟᱹᱨᱤᱠᱷ BLRO ᱴᱷᱮᱱ ᱠᱷᱚᱱ RI madam ᱢᱤᱫᱴᱮᱱ ᱦᱮᱡ ᱞᱮᱱᱟᱭ, ᱩᱱᱤ ᱤᱱᱠᱩᱭᱟᱨᱤ ᱤᱫᱤ ᱠᱟᱜᱼᱟᱭ, ᱢᱟᱯᱡᱳᱠ ᱮ ᱧᱮᱞ ᱤᱫᱤ ᱠᱟᱜᱼᱟᱭ᱾ ᱚᱸᱰᱮ ᱠᱷᱚᱱ ᱛᱟᱨᱯᱚᱨᱮ ᱠᱷᱚᱵᱚᱨ ᱠᱚ ᱵᱷᱮᱡᱟᱣᱟᱫ ᱞᱮ ᱛᱟᱦᱮᱸᱫ ᱡᱮ ᱟᱯᱮ ᱱᱚᱣᱟ ᱠᱟᱜᱚᱡᱽ ᱯᱚᱛᱨᱚ ᱤᱫᱤ ᱠᱟᱛᱮ ADM ᱴᱷᱮᱱ ᱡᱚᱢᱟᱭ ᱯᱮ, ᱠᱨᱤᱥᱱᱚᱱᱚᱜᱚᱨ ᱰᱤᱥᱴᱨᱤᱠᱴ ᱢᱮᱡᱤᱥᱴᱨᱮᱴ ᱚᱯᱷᱤᱥ ᱨᱮ ᱟᱯᱮ ᱱᱚᱣᱟ ᱡᱚᱢᱟᱭ ᱯᱮ᱾ ᱛᱚ ᱥᱮᱭ ᱦᱤᱥᱟᱹᱵ ᱛᱮ ᱛᱮᱦᱮᱧ ᱦᱮᱡ ᱦᱩᱭ ᱞᱮᱱᱟ, ᱱᱚᱣᱟ ᱠᱟᱜᱚᱡᱽ ᱯᱚᱛᱨᱚ ᱞᱮ ᱡᱚᱢᱟ ᱟᱠᱟᱫᱼᱟ᱾ ᱟᱨ ᱠᱟᱜᱚᱡᱽ ᱯᱚᱛᱨᱚ ᱢᱟ ᱞᱟᱹᱠᱛᱤ ᱠᱟᱱᱟ, ᱠᱟᱜᱚᱡᱽ ᱯᱚᱛᱨᱚ ᱢᱤᱫᱴᱟᱝ ᱡᱮ ᱵᱷᱮᱞᱩ ᱢᱮᱱᱟᱜᱼᱟ, ᱚᱱᱟ ᱛᱚ ᱱᱮᱛᱟᱨ ᱵᱟᱵᱚ ᱵᱩᱡᱷᱟᱹᱣ ᱠᱷᱟᱱ ᱟᱵᱚᱣᱟᱜ ᱜᱮ ᱯᱚᱨᱮ ᱦᱟᱯᱮᱱ ᱫᱤᱱ ᱨᱮ ᱚᱥᱩᱵᱤᱫᱷᱟ᱾ ᱛᱚ ᱥᱮᱭ ᱦᱤᱥᱟᱹᱵ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞ ᱟᱹᱰᱤ ᱜᱟᱱ ᱥᱟᱨᱦᱟᱣ, ᱟᱞᱮ ᱦᱚᱸ ᱫᱚᱢᱮ ᱨᱟᱹᱥᱠᱟᱹ ᱞᱮ ᱵᱩᱡᱷᱟᱹᱣᱮᱫᱼᱟ᱾ ᱟᱨ ᱡᱚᱛᱚ ᱛᱟᱲᱟᱛᱟᱲᱤ ᱱᱚᱣᱟ ᱠᱟᱜᱚᱡᱽ ᱞᱮ ᱧᱟᱢᱟ, ᱩᱱᱟᱹᱝ ᱜᱮ ᱟᱞᱮᱭᱟᱜ ᱵᱷᱟᱹᱜᱤ ᱦᱩᱭᱩᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱫᱤᱭᱟ ᱡᱮᱞᱟ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱚᱫᱤᱭᱟ ᱡᱮᱞᱟ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾